ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱛᱮᱦᱮᱧᱟᱜ ᱠᱟᱛᱷᱟ᱾ ᱛᱮᱦᱮᱧ ᱫᱚ ᱤᱝᱨᱮᱡᱤ ᱡᱟᱱᱩᱣᱟᱨᱤ ᱪᱟᱸᱫᱚ ᱨᱮᱱᱟᱜ 5 ᱢᱟᱹᱦᱤᱛ᱾ 1937, ᱢᱟᱱᱮ 1937 ᱥᱟᱞ ᱨᱮᱭᱟᱜ ᱛᱮᱦᱮᱧᱟᱜ ᱢᱟᱹᱦᱤᱛ ᱨᱮ ᱡᱟᱱᱟᱢ ᱞᱮᱱᱟᱭ ᱥᱟᱱᱛᱟᱲᱤ ᱥᱟᱶᱦᱮᱫ ᱨᱤᱱᱤᱡ ᱧᱩᱢ ᱩᱨᱩᱢ ᱯᱟᱛᱷᱟᱢ ᱥᱟᱥᱟᱯᱲᱟᱣᱤᱡ ᱨᱟᱢᱫᱩᱞᱟᱞ ᱢᱩᱨᱢᱩ᱾ ᱱᱟᱦᱟᱜ ᱨᱮᱱᱟᱜ ᱡᱷᱟᱲᱜᱨᱟᱢ ᱡᱮᱞᱟ ᱨᱮᱱᱟᱜ ᱵᱤᱱᱯᱩᱨ ᱛᱷᱟᱱᱟ ᱮᱞᱟᱠᱟ ᱨᱮᱱᱟᱜ ᱥᱤᱞᱫᱟᱹ ᱰᱟᱠ ᱚᱲᱟᱜ ᱟᱣᱛᱟ ᱨᱮᱱᱟᱜ ᱠᱟᱢᱟᱨᱵᱟᱸᱫᱤ ᱟᱛᱳ ᱨᱮ ᱨᱟᱢᱫᱩᱞᱟᱞ ᱢᱩᱨᱢᱩ ᱫᱚᱭ ᱡᱟᱱᱟᱢ ᱞᱮᱱᱟ᱾ ᱟᱯᱟᱛ ᱧᱩᱛᱩᱢ ᱫᱚ ᱵᱷᱟᱡᱩ ᱢᱩᱨᱢᱩ, ᱮᱸᱜᱟᱛ ᱫᱚ ᱫᱮᱜᱮ᱾ ᱞᱟᱹᱭ ᱞᱟᱹᱠᱛᱤ ᱠᱟᱱᱟ, ᱱᱚᱣᱟ ᱠᱟᱢᱟᱨᱵᱟᱸᱫᱤ ᱟᱛᱳ ᱨᱮᱜᱮ ᱧᱩᱢ ᱩᱨᱩᱢ ᱚᱱᱚᱬᱦᱤᱭᱟᱹ ᱥᱟᱹᱫᱷᱩ ᱨᱟᱢᱪᱟᱸᱫᱽ ᱢᱩᱨᱢᱩ ᱦᱚᱸᱭ ᱡᱟᱱᱟᱢ ᱞᱮᱱᱟ᱾ ᱟᱛᱳ ᱨᱮᱱᱟᱜ ᱥᱠᱩᱞ ᱠᱷᱚᱱ ᱯᱳᱭᱞᱳ ᱥᱮᱪᱮᱫ ᱛᱟᱭᱱᱚᱢ ᱥᱤᱞᱫᱟᱹ ᱨᱮᱱᱟᱜ RC institution ᱨᱮᱭ ᱵᱷᱚᱨᱛᱤ ᱞᱮᱱᱟ ᱟᱨ ᱱᱚᱰᱮ ᱠᱷᱚᱱ ᱜᱮ 1956 ᱥᱮ 1956 ᱥᱟᱞ ᱨᱮ ᱤᱨᱟᱹᱞ ᱪᱟᱱᱟᱪ ᱫᱚᱭ ᱯᱟᱥ ᱞᱮᱫᱟ᱾ ᱟᱫᱚ ᱚᱞᱚᱜ ᱡᱤᱭᱚᱱ ᱦᱟᱹᱯᱤᱫ ᱮᱱ ᱛᱟᱭ ᱠᱷᱟᱱ ᱮᱛᱚᱦᱚᱵ ᱮᱱ ᱛᱟᱭᱟ ᱠᱟᱹᱢᱤ ᱡᱤᱭᱚᱱ᱾ ᱠᱳᱞᱠᱟᱛᱟ ᱯᱩᱞᱤᱥ ᱵᱤᱵᱷᱟᱜᱽ ᱨᱮᱭ ᱡᱚᱭᱮᱱ ᱠᱮᱫᱟ᱾ ᱤᱱᱟᱹᱛᱮ ᱠᱟᱹᱢᱤ ᱡᱤᱭᱚᱱ ᱞᱟᱹᱜᱤᱫ ᱛᱮᱫᱚ ᱠᱳᱞᱠᱟᱛᱟ ᱨᱮ ᱛᱟᱦᱮᱸ ᱦᱩᱭᱮᱱ ᱛᱟᱭᱟ᱾ ᱱᱚᱣᱟ ᱵᱤᱵᱷᱟᱜᱽ ᱨᱮᱜᱮ ᱟᱭᱢᱟ ᱥᱮᱨᱢᱟ ᱫᱷᱩᱨᱤᱭᱟᱹ ᱠᱟᱹᱢᱤ ᱠᱟᱛᱮ ᱠᱟᱹᱢᱤ ᱠᱷᱚᱱ ᱫᱚᱭ ᱡᱤᱨᱟᱹᱣ ᱮᱱᱛᱮ ᱟᱛᱳ ᱫᱤᱥᱚᱢ ᱛᱮᱭ ᱨᱩᱣᱟᱹᱲ ᱪᱟᱞᱟᱣ ᱮᱱᱟ᱾ ᱨᱟᱢᱫᱩᱞᱟᱞᱟᱜ ᱥᱟᱶᱦᱮᱫ ᱪᱟᱨᱪᱟ ᱫᱚ ᱮᱛᱚᱦᱚᱵ ᱞᱮᱱ ᱛᱟᱭᱟ ᱠᱳᱞᱠᱟᱛᱟ ᱨᱮ᱾ ᱯᱚᱪᱷᱤᱢ ᱵᱟᱝᱞᱟ ᱯᱟᱛᱷᱟᱢ ᱨᱮ ᱟᱡᱟᱜ ᱟᱹᱛᱷᱟᱹᱢ ᱚᱱᱚᱞ ᱠᱚ ᱪᱷᱟᱯᱟ ᱥᱚᱫᱚᱨ ᱟᱠᱟᱱ ᱛᱟᱭᱟ᱾ ᱥᱟᱱᱛᱟᱲ ᱥᱚᱢᱟᱡᱽ, ᱞᱟᱭᱼᱞᱟᱠᱪᱟᱨ ᱵᱟᱵᱚᱫ ᱛᱮᱜᱮ ᱡᱟᱹᱥᱛᱤ ᱚᱱᱚᱞ ᱠᱚᱫᱚᱭ ᱚᱞ ᱟᱠᱟᱫᱟ᱾ ᱟᱡᱟᱜ ᱚᱞ ᱨᱮ ᱦᱚᱲ ᱦᱚᱯᱚᱱᱟᱜ ᱥᱚᱢᱟᱡᱽ ᱠᱟᱴᱷᱟᱢᱳ ᱥᱟᱵ ᱫᱚᱦᱚ ᱨᱮᱱᱟᱜ ᱠᱟᱛᱷᱟ ᱡᱮᱢᱚᱱᱮ ᱞᱟᱹᱭ ᱟᱠᱟᱫᱟ, ᱚᱱᱠᱟᱜᱮ ᱞᱟᱭᱼᱞᱟᱠᱪᱟᱨ ᱡᱤᱭᱟᱹᱲ ᱫᱚᱦᱚ ᱨᱮᱱᱟᱜ ᱠᱟᱛᱷᱟ ᱦᱚᱸᱭ ᱞᱟᱹᱭ ᱟᱠᱟᱫᱟ᱾ ᱨᱟᱢᱫᱩᱞᱟᱞᱟᱜ ᱚᱱᱚᱞ ᱛᱟᱞᱟᱛᱮ ᱟᱡᱟᱜ ᱟᱫᱷᱩᱱᱤᱠ ᱥᱮ ᱱᱟᱱᱟᱦᱟᱜ ᱢᱚᱱᱮ ᱨᱮᱱᱟᱜ ᱪᱷᱟᱯ ᱥᱚᱫᱚᱨ ᱟᱠᱟᱱᱟ᱾ ᱚᱱᱚᱞᱤᱭᱟᱹ ᱥᱩᱢᱩᱝ ᱫᱚ ᱵᱟᱝ, ᱨᱟᱢᱫᱩᱞᱟᱞ ᱫᱚ ᱚᱱᱚᱬᱦᱤᱭᱟᱹ ᱦᱚᱸᱭ ᱛᱟᱦᱮᱸ ᱠᱟᱱᱟ᱾ ᱟᱡᱟᱜ ᱚᱱᱚᱬᱦᱮ ᱠᱚ ᱟᱹᱛᱷᱟᱹᱢ ᱯᱟᱛᱷᱟᱢ ᱠᱚᱨᱮ ᱪᱷᱟᱯᱟ ᱥᱚᱫᱚᱨ ᱟᱠᱟᱱᱟ᱾ ᱢᱮᱱᱠᱷᱟᱱ ᱯᱚᱛᱚᱵ ᱫᱚ ᱵᱟᱭ ᱪᱷᱟᱯᱟ ᱥᱚᱫᱚᱨ ᱫᱟᱲᱮ ᱠᱟᱣᱫᱟ᱾ ᱨᱟᱢᱫᱩᱞᱟᱞ ᱢᱩᱨᱢᱩᱣᱟᱜ ᱢᱟᱨᱟᱝ ᱩᱯᱨᱩᱢ ᱫᱚ ᱛᱟᱦᱮᱸ ᱠᱟᱱᱟ ᱯᱟᱛᱷᱟᱢ ᱥᱟᱥᱟᱯᱟᱲᱟᱣᱤᱡ ᱞᱮᱠᱟᱛᱮ᱾ 1982 ᱥᱮ 1982 ᱥᱟᱞ ᱠᱷᱚᱱ ᱦᱩᱫᱤᱥ ᱧᱩᱛᱩᱢᱟᱱ ᱢᱤᱫ ᱥᱟᱶᱦᱮᱫ ᱯᱟᱛᱷᱟᱢ ᱥᱟᱯᱲᱟᱣ ᱮ ᱮᱦᱚᱵ ᱞᱮᱫᱟ᱾ ᱯᱮ ᱪᱟᱸᱫᱚᱠᱤᱭᱟᱹ ᱱᱚᱣᱟ ᱯᱟᱛᱷᱟᱢ 80 ᱫᱚᱥᱚᱠ ᱨᱮ ᱟᱸᱫᱳᱲ ᱮ ᱥᱤᱨᱡᱟᱹᱣ ᱞᱮᱫᱟ᱾ ᱠᱳᱞᱠᱟᱛᱟ ᱨᱮᱱᱟᱜ ᱠᱟᱥᱤᱯᱩᱨ ᱵᱤᱴᱤ ᱨᱳᱰ ᱴᱷᱤᱠᱟᱹᱱᱟ ᱠᱷᱚᱱ ᱦᱩᱫᱤᱥ ᱯᱟᱛᱷᱟᱢ ᱫᱚᱭ ᱩᱪᱷᱟᱹᱱ ᱛᱟᱦᱮᱸᱫ᱾ ᱠᱟᱹᱦᱱᱤ, ᱚᱱᱚᱬᱦᱮ, ᱚᱱᱚᱞ, ᱪᱤᱴᱷᱤ ᱥᱟᱠᱟᱢ ᱮᱢᱟᱱ ᱦᱤᱸᱥ ᱠᱚ ᱟᱛᱮ ᱟᱹᱰᱤ ᱢᱚᱡᱽ ᱮ ᱥᱟᱯᱲᱟᱣᱮᱫ ᱛᱟᱦᱮᱸᱫ᱾ 80 ᱫᱚᱥᱚᱠ ᱨᱮᱱ ᱟᱭᱢᱟ ᱧᱩᱢ ᱩᱨᱩᱢ ᱚᱱᱚᱞᱤᱭᱟᱹ ᱠᱚ ᱱᱚᱣᱟ ᱯᱟᱛᱷᱟᱢ ᱨᱮ ᱚᱞ ᱪᱷᱟᱯᱟ ᱥᱚᱫᱚᱨ ᱦᱚᱪᱚᱭ ᱞᱟᱹᱜᱤᱫ ᱛᱟᱺᱜᱤ ᱨᱮᱠᱚ ᱛᱟᱦᱮᱱ ᱛᱟᱦᱮᱸᱫ᱾ ᱯᱟᱹᱴᱷᱩᱣᱟᱹ ᱠᱚ ᱛᱟᱞᱟᱨᱮ ᱦᱩᱫᱤᱥ ᱯᱟᱛᱷᱟᱢ ᱨᱮᱱᱟᱜ ᱟᱸᱫᱳᱲ ᱛᱟᱦᱮᱸ ᱞᱮᱱ ᱨᱮᱦᱚᱸ, ᱨᱟᱢᱫᱩᱞᱟᱞ ᱮᱥᱠᱟᱨ ᱥᱩᱢᱩᱝ ᱛᱮ ᱪᱷᱟᱯᱟ ᱥᱚᱫᱚᱨ ᱠᱷᱟᱹᱛᱤᱨ ᱡᱟᱹᱥᱛᱤ ᱫᱤᱱ ᱫᱚ ᱵᱟᱭ ᱴᱤᱠᱟᱹᱣ ᱦᱚᱪᱚ ᱫᱟᱲᱮᱭᱟᱫᱟ᱾ ᱵᱟᱰᱟᱭᱚᱜᱼᱟ, ᱯᱚᱪᱷᱤᱢ ᱵᱟᱝᱞᱟ ᱯᱟᱛᱷᱟᱢ ᱨᱤᱱᱤᱡ ᱩᱱ ᱚᱠᱛᱚ ᱨᱤᱱᱤᱡ ᱡᱚᱜᱽ ᱥᱟᱥᱟᱯᱟᱲᱟᱣᱤᱡ ᱧᱩᱢ ᱩᱨᱩᱢ ᱚᱱᱚᱞᱤᱭᱟᱹ ᱫᱷᱤᱨᱮᱱᱫᱨᱚᱱᱟᱛᱷ ᱵᱟᱥᱠᱮᱭᱟᱜ ᱩᱫᱽᱜᱟᱹᱣ ᱛᱮᱜᱮ ᱥᱟᱶᱦᱮᱫ ᱪᱟᱨᱪᱟ ᱨᱮᱫᱚᱭ ᱟᱬᱜᱚ ᱞᱮᱱ ᱛᱟᱦᱮᱸᱫ᱾ ᱨᱟᱢᱫᱩᱞᱟᱞ ᱢᱩᱨᱢᱩᱣᱟᱜ ᱪᱷᱟᱯᱟ ᱥᱚᱫᱚᱨ ᱯᱚᱛᱚᱵ ᱵᱟᱹᱱᱩᱜ ᱨᱮᱦᱚᱸ, ᱦᱩᱫᱤᱥ ᱯᱟᱛᱷᱟᱢ ᱦᱟᱹᱯᱤᱫ ᱟᱠᱟᱱ ᱨᱮᱦᱚᱸ, 80 ᱫᱚᱥᱚᱠ ᱨᱮᱱᱟᱜ ᱥᱟᱶᱦᱮᱫ ᱟᱸᱫᱳᱲ ᱨᱮ ᱨᱟᱢᱫᱩᱞᱟᱞᱟᱜ ᱟᱹᱰᱤ ᱢᱟᱨᱟᱝ ᱮᱱᱮᱢ ᱢᱮᱱᱟᱜᱼᱟ᱾ ᱱᱚᱣᱟ ᱮᱱᱮᱢ ᱠᱷᱟᱹᱛᱤᱨ ᱛᱮ ᱦᱮᱢᱵᱽᱨᱚᱢ ᱟᱨ ᱥᱟᱶᱛᱮᱱ ᱠᱚ ᱨᱚᱵᱤᱱᱫᱨᱚᱱᱟᱛᱷ ᱦᱟᱸᱥᱫᱟ, ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱟᱛᱳ ᱫᱤᱥᱚᱢ ᱨᱮ ᱯᱚᱛᱚᱵ ᱢᱩᱨᱟᱹᱭ ᱨᱮᱭᱟᱜ ᱮᱱᱮᱢ᱾ ᱱᱚᱣᱟ ᱵᱟᱵᱚᱛ ᱛᱮ ᱛᱷᱩᱛᱤ ᱛᱷᱩᱛᱤᱭᱟᱭ ᱟᱥᱩᱛᱳᱥ ᱢᱩᱨᱢᱩ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱵᱤᱡᱮᱯᱤ ᱯᱟᱨᱥᱮᱛ ᱡᱮ ᱯᱤ ᱱᱟᱰᱰᱟ ᱱᱚᱣᱟ ᱜᱷᱚᱴᱚᱱᱟ ᱠᱷᱟᱹᱛᱤᱨ ᱯᱟᱧᱡᱟᱵᱽ ᱨᱮᱭᱟᱜ ᱠᱚᱝᱜᱨᱮᱥ ᱥᱚᱨᱠᱟᱨ ᱮ ᱥᱚᱜ ᱥᱮᱴᱮᱡ ᱟᱠᱟᱫᱮᱭᱟ᱾ ᱫᱤᱥᱚᱢ ᱨᱮ ᱳᱢᱤᱠᱨᱚᱱ ᱩᱱᱩᱪᱟᱹᱲ ᱵᱟᱲᱦᱟᱣ ᱠᱟᱛᱮ 2135 ᱦᱩᱭ ᱟᱠᱟᱱᱟ᱾ ᱱᱩᱠᱩ ᱢᱩᱫᱽᱨᱮ ᱡᱷᱚᱛᱚᱢ ᱠᱷᱚᱱ ᱵᱟᱹᱲᱛᱤ 85 ᱡᱚᱱᱟ ᱢᱚᱦᱟᱨᱟᱥᱴᱨᱚ ᱨᱮ ᱟᱨ 82 ᱡᱚᱱᱟ ᱫᱤᱞᱞᱤ ᱨᱮ᱾ ᱱᱚᱣᱟ ᱟᱡᱟᱨ ᱠᱷᱚᱱ ᱱᱤᱛ ᱦᱟᱹᱵᱤᱡ ᱛᱮ 828 ᱡᱚᱱᱟ ᱠᱚ ᱵᱩᱜᱤ ᱟᱠᱟᱱᱟ᱾ ᱱᱚᱛᱮ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱞᱮᱠᱟᱛᱮ ᱫᱤᱥᱚᱢ ᱨᱮ ᱠᱳᱨᱳᱱᱟ ᱩᱱᱩᱪᱟᱹᱲ ᱦᱚᱞᱟ ᱠᱷᱚᱱ ᱥᱟᱭᱠᱟᱲᱟ 55 ᱥᱟᱭ ᱦᱤᱸᱥ ᱵᱟᱲᱦᱟᱣ ᱠᱟᱛᱮ 58,097 ᱦᱩᱭ ᱟᱠᱟᱱᱟ᱾ ᱦᱚᱞᱟ ᱱᱚᱣᱟ ᱞᱮᱠᱷᱟ ᱫᱚ 37,379 ᱛᱟᱦᱮᱸ ᱠᱟᱱᱟ᱾ ᱩᱱ ᱚᱠᱛᱮ 15,389 ᱡᱚᱱᱟ ᱠᱳᱨᱳᱱᱟ ᱨᱳᱜᱤ ᱠᱚ ᱯᱷᱟᱹᱨᱭᱟᱹ ᱟᱠᱟᱱᱟ᱾ ᱯᱟᱨᱚᱢᱮᱱ 24 ᱴᱟᱲᱟᱝ ᱨᱮ ᱜᱩᱨᱚᱜ ᱞᱮᱠᱷᱟ ᱟᱹᱰᱤ ᱛᱮᱫ ᱵᱟᱲᱦᱟᱣ ᱠᱟᱛᱮ 534 ᱦᱩᱭ ᱟᱠᱟᱱᱟ᱾ ᱞᱟᱦᱟ ᱦᱤᱞᱚᱜ ᱱᱚᱣᱟ ᱞᱮᱠᱷᱟ ᱫᱚ 124 ᱛᱟᱦᱮᱸ ᱠᱟᱱᱟ᱾ ᱮᱱᱟᱝ ᱥᱮᱛᱟᱜ 8 ᱴᱟᱲᱟᱝ ᱦᱟᱹᱵᱤᱡ ᱛᱮ 24 ᱴᱟᱲᱟᱝ ᱨᱮ 96,43,000 ᱠᱷᱚᱱ ᱦᱚᱸ ᱵᱟᱹᱲᱛᱤ ᱵᱷᱮᱠᱥᱤᱱ ᱰᱳᱡᱽ ᱮᱢ ᱟᱠᱟᱣᱟᱫ ᱠᱚᱣᱟ᱾ ᱱᱚᱣᱟ ᱯᱚᱱᱚᱛ ᱨᱮ ᱫᱤᱱᱟᱹᱢ ᱠᱳᱨᱳᱱᱟ ᱩᱱᱩᱪᱟᱹᱲ 9000 ᱮ ᱯᱟᱨᱚᱢ ᱟᱠᱟᱱᱟ᱾ ᱯᱚᱱᱚᱛ ᱦᱚᱲᱢᱚ ᱥᱟᱶᱟᱨ ᱫᱚᱯᱛᱚᱨᱟᱜ ᱦᱚᱞᱟ ᱥᱤᱸᱜᱟᱹᱲᱟᱜ ᱵᱩᱞᱮᱴᱤᱱ ᱞᱮᱠᱟᱛᱮ 24 ᱴᱟᱲᱟᱝ ᱨᱮ 9073 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱞᱟᱦᱟ ᱦᱤᱞᱚᱜ ᱱᱚᱣᱟ ᱞᱮᱠᱷᱟ ᱫᱚ 6078 ᱛᱟᱦᱮᱸ ᱠᱟᱱᱟ᱾ ᱱᱚᱛᱮ ᱢᱤᱫ ᱢᱟᱦᱟ ᱨᱮ 3768 ᱡᱚᱱᱟ ᱠᱳᱨᱳᱱᱟ ᱨᱳᱜᱤ ᱠᱚ ᱯᱷᱟᱹᱨᱭᱟᱹ ᱟᱠᱟᱱᱟ᱾ ᱩᱱ ᱚᱠᱛᱮ 16 ᱡᱚᱱᱟ ᱠᱳᱨᱳᱱᱟ ᱨᱳᱜᱤ ᱠᱚ ᱦᱟᱱᱟ ᱯᱩᱨᱤ ᱟᱠᱟᱱᱟ᱾ ᱞᱟᱦᱟ ᱦᱤᱞᱚᱜ ᱱᱚᱣᱟ ᱞᱮᱠᱷᱟ ᱫᱚ 13 ᱛᱟᱦᱮᱸ ᱠᱟᱱᱟ᱾ ᱠᱳᱞᱠᱟᱛᱟ ᱨᱮ ᱢᱤᱫ ᱢᱟᱦᱟ ᱨᱮ ᱩᱱᱩᱪᱟᱹᱲ ᱞᱮᱠᱷᱟ ᱟᱹᱰᱤ ᱛᱮᱫ ᱵᱟᱲᱦᱟᱣ ᱠᱟᱛᱮ 4759 ᱦᱩᱭ ᱟᱠᱟᱱᱟ᱾ ᱞᱟᱦᱟ ᱦᱤᱞᱚᱜ ᱱᱚᱣᱟ ᱞᱮᱠᱷᱟ ᱫᱚ 2808 ᱛᱟᱦᱮᱸ ᱠᱟᱱᱟ᱾ ᱩᱛᱛᱚᱨ 24 ᱯᱚᱨᱜᱚᱱᱟ ᱨᱮ 1391, ᱦᱟᱣᱲᱟ ᱨᱮ 698, ᱫᱚᱠᱷᱤᱱ 24 ᱯᱚᱨᱜᱚᱱᱟ ᱨᱮ 525 ᱟᱨ ᱦᱩᱜᱽᱞᱤ ᱨᱮ 400 ᱡᱚᱱᱟ ᱱᱟᱣᱟ ᱠᱟᱨᱛᱮ ᱠᱳᱨᱳᱱᱟ ᱨᱮᱠᱚ ᱯᱟᱲᱟᱣ ᱟᱠᱟᱱᱟ᱾ ᱫᱤᱥᱚᱢ ᱨᱮ ᱱᱤᱛ ᱦᱟᱹᱵᱤᱡ ᱛᱮ 147 ᱠᱟᱨᱳᱲ 88 ᱞᱟᱠᱷ 88 ᱦᱟᱡᱟᱨ ᱠᱷᱚᱱ ᱦᱚᱸ ᱵᱟᱹᱲᱛᱤ ᱴᱤᱠᱟᱹ ᱮᱢ ᱟᱠᱟᱣᱟᱫ ᱠᱚᱣᱟ᱾ ᱩᱱᱠᱩ ᱢᱩᱫᱽᱨᱮ 86 ᱠᱟᱨᱳᱲ 21 ᱞᱟᱠᱷ ᱠᱷᱚᱱ ᱦᱚᱸ ᱵᱟᱹᱲᱛᱤ ᱯᱳᱭᱞᱳ ᱟᱨ 61 ᱠᱟᱨᱳᱲ 67 ᱞᱟᱠᱷ ᱠᱷᱚᱱ ᱦᱚᱸ ᱵᱟᱹᱲᱛᱤ ᱫᱚᱥᱟᱨ ᱰᱳᱡᱽ ᱧᱟᱢ ᱟᱠᱟᱫᱼᱟ᱾ ᱱᱚᱛᱮ 15 ᱠᱷᱚᱱ 18 ᱵᱚᱪᱷᱚᱨ ᱩᱢᱮᱨᱟᱱ ᱠᱚ ᱴᱤᱠᱟᱹ ᱮᱢᱚᱜ ᱨᱮᱭᱟᱜ ᱫᱚᱥᱟᱨ ᱢᱟᱦᱟ ᱨᱮ ᱦᱚᱞᱟ 37 ᱞᱟᱠᱷ ᱠᱷᱚᱱ ᱦᱚᱸ ᱵᱟᱹᱲᱛᱤ ᱱᱚᱣᱟ ᱵᱷᱮᱠᱥᱤᱱ ᱠᱚ ᱧᱟᱢ ᱟᱠᱟᱫᱼᱟ᱾ ᱱᱚᱣᱟ ᱯᱚᱱᱚᱛ ᱨᱮ ᱦᱚᱞᱟ 8,55,000 ᱠᱷᱚᱱ ᱦᱚᱸ ᱵᱟᱹᱲᱛᱤ ᱵᱷᱮᱠᱥᱤᱱ ᱮᱢ ᱟᱠᱟᱣᱟᱫ ᱠᱚᱣᱟ᱾ ᱯᱚᱱᱚᱛ ᱨᱮ ᱱᱤᱛ ᱦᱟᱹᱵᱤᱡ ᱛᱮ ᱡᱚᱛᱚᱢ ᱨᱮ 10 ᱠᱟᱨᱳᱲ 67 ᱞᱟᱠᱷ ᱠᱷᱚᱱ ᱦᱚᱸ ᱵᱟᱹᱲᱛᱤ ᱵᱷᱮᱠᱥᱤᱱ ᱰᱳᱡᱽ ᱮᱢ ᱟᱠᱟᱱᱟ᱾ ᱱᱚᱛᱮ ᱱᱚᱣᱟ ᱯᱚᱱᱚᱛ ᱨᱮ 15 ᱠᱷᱚᱱ 18 ᱵᱚᱪᱷᱚᱨ ᱩᱢᱮᱨᱟᱱ ᱠᱚ ᱢᱩᱫᱽᱨᱮ 1,76,000 ᱠᱷᱚᱱ ᱦᱚᱸ ᱵᱟᱹᱲᱛᱤ ᱵᱷᱮᱠᱥᱤᱱ ᱰᱳᱡᱽ ᱮᱢ ᱟᱠᱟᱣᱟᱫ ᱠᱚᱣᱟ᱾ ᱠᱷᱚᱵᱚᱨ ᱠᱷᱟᱴᱚ ᱢᱟᱪᱷᱟᱛᱮ᱾ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱡᱟᱱᱟᱢ ᱢᱟᱦᱟ ᱨᱮ ᱛᱮᱦᱮᱧ ᱩᱱᱤ ᱛᱷᱩᱢ ᱟᱥᱤᱥ ᱮ ᱪᱟᱞ ᱟᱠᱟᱣᱟᱫᱮᱭᱟ᱾ ᱢᱟᱱᱚᱛᱟᱱ ᱫᱷᱚᱱᱠᱚᱲ ᱮᱱᱟᱝ ᱥᱮᱛᱟᱜ ᱢᱤᱫ ᱴᱩᱭᱤᱴ ᱨᱮ ᱢᱟᱱᱚᱛᱤᱭᱟᱹ ᱵᱮᱱᱟᱨᱡᱤᱭᱟᱜ ᱱᱟᱯᱟᱭ ᱛᱤ ᱡᱟᱸᱜᱟ ᱥᱟᱶᱛᱮ ᱱᱟᱯᱟᱭ ᱨᱮ ᱛᱟᱦᱮᱱ ᱦᱚᱸᱭ ᱱᱮᱦᱚᱨ ᱟᱠᱟᱱᱟ᱾ ᱯᱚᱱᱚᱛ ᱨᱮ ᱠᱳᱨᱳᱱᱟ ᱯᱚᱨᱤᱥᱛᱷᱤᱛᱤ ᱵᱟᱹᱲᱤᱡ ᱟᱠᱟᱱ ᱠᱷᱟᱹᱛᱤᱨ ᱯᱚᱱᱚᱛ ᱵᱟᱪᱷᱚᱱ ᱠᱚᱢᱤᱥᱚᱱ ᱫᱚ ᱫᱟᱨᱟᱠᱟᱱ ᱯᱩᱨᱚ ᱵᱷᱳᱴ ᱨᱮᱭᱟᱜ ᱥᱚᱡᱽ ᱥᱟᱯᱲᱟᱣ ᱤᱫᱤ ᱠᱟᱛᱮ ᱜᱟᱯᱟᱞᱢᱟᱨᱟᱣ ᱫᱤᱥᱟᱹ ᱛᱮᱦᱮᱧ ᱮ ᱫᱩᱲᱩᱵ ᱧᱟᱯᱟᱢ ᱞᱮᱱᱟ᱾ ᱯᱚᱱᱚᱛ ᱵᱟᱪᱷᱚᱱ ᱠᱚᱢᱤᱥᱚᱱᱟᱨ ᱢᱟᱱᱚᱛᱟᱱ ᱥᱚᱣᱨᱚᱵᱷ ᱫᱟᱥ ᱟᱜ ᱯᱟᱦᱴᱟ ᱥᱮᱫ ᱛᱮ ᱵᱟᱨ ᱠᱷᱮᱯ ᱛᱮ ᱱᱚᱣᱟ ᱫᱩᱯᱲᱩᱵ ᱫᱚ ᱦᱩᱭᱟ᱾ ᱠᱳᱞᱠᱟᱛᱟ ᱨᱮ ᱦᱮᱱᱟᱜ ᱟᱨᱡᱤ ᱠᱚᱨ ᱢᱮᱰᱤᱠᱮᱞ ᱠᱚᱞᱮᱡᱽ, ᱪᱤᱛᱛᱚᱨᱚᱧᱡᱚᱱ ᱥᱮᱵᱟ ᱥᱚᱫᱚᱱ, NRS ᱦᱟᱥᱯᱟᱛᱟᱞ ᱟᱨ ᱟᱦᱢᱮᱫ ᱰᱮᱱᱴᱟᱞ ᱠᱚᱞᱮᱡᱽ ᱥᱟᱶᱛᱮ ᱟᱨᱦᱚᱸ ᱵᱟᱨ ᱯᱮ ᱜᱚᱴᱟᱝ ᱦᱟᱥᱯᱟᱛᱟᱞ ᱨᱮ ᱰᱟᱠᱛᱟᱨ ᱟᱨ ᱛᱤᱠᱤᱪᱷᱟᱹ ᱠᱟᱹᱢᱤᱭᱟᱹ ᱠᱚ ᱠᱳᱨᱳᱱᱟ ᱨᱮ ᱯᱟᱲᱟᱣ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ NRS ᱦᱟᱥᱯᱟᱛᱟᱞ ᱨᱮ 198 ᱡᱚᱱᱟ ᱰᱟᱠᱛᱟᱨ, ᱱᱟᱨᱥ ᱟᱨ ᱦᱚᱲᱢᱚ ᱥᱟᱶᱟᱨ ᱠᱟᱹᱢᱤᱭᱟᱹ ᱠᱳᱨᱳᱱᱟ ᱨᱮ ᱯᱟᱲᱟᱣ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱱᱚᱣᱟ ᱯᱚᱱᱚᱛ ᱨᱮ ᱥᱩᱫᱷᱨᱟᱹᱣ ᱟᱱᱟᱜ ᱱᱟᱣᱟᱱ ᱵᱷᱳᱴᱟᱨ ᱞᱤᱥᱴ ᱛᱮᱦᱮᱧ ᱥᱚᱫᱚᱨ ᱟᱠᱟᱱᱟ᱾ eci.gov.in ᱟᱨ ceowestbengal.nic.in, ᱱᱚᱣᱟ ᱠᱤᱱ ᱵᱟᱨᱭᱟ ᱳᱭᱮᱵᱥᱟᱭᱤᱴ ᱨᱮ ᱱᱟᱜᱟᱨᱤᱭᱟᱹ ᱠᱚ ᱵᱷᱳᱴᱟᱨ ᱞᱤᱥᱴ ᱨᱮ ᱟᱠᱚᱣᱟᱜ ᱧᱩᱛᱩᱢ ᱠᱚ ᱧᱮᱞ ᱫᱟᱲᱮᱭᱟᱜᱼᱟ᱾ ᱱᱚᱣᱟ ᱵᱮᱜᱚᱨ ᱴᱳᱞ ᱯᱷᱨᱤ ᱱᱚᱢᱵᱚᱨ 1950 ᱨᱮ ᱯᱷᱳᱱ ᱠᱟᱛᱮ ᱦᱚᱸ ᱚᱱᱟ ᱤᱫᱤ ᱠᱟᱛᱮ ᱰᱚᱜᱚᱨ ᱧᱟᱢᱚᱜᱚᱜᱼᱟ᱾ ᱠᱳᱵᱷᱤᱰ ᱵᱷᱮᱠᱥᱤᱱ ᱨᱮᱭᱟᱜ 150 ᱠᱟᱨᱳᱲ ᱰᱳᱡᱽ ᱥᱮᱱ ᱵᱷᱟᱨᱚᱛ ᱩᱥᱟᱹᱨᱟ ᱞᱟᱦᱟᱜ ᱠᱟᱱ ᱚᱠᱛᱚ ᱨᱮᱜᱮ ᱠᱳᱨᱳᱱᱟ ᱨᱮᱭᱟᱜ ᱱᱟᱣᱟᱱ ᱵᱷᱮᱨᱤᱭᱮᱱᱴ ᱟᱜ ᱠᱷᱚᱵᱚᱨ ᱜᱟᱹᱦᱤᱨ ᱵᱷᱟᱹᱵᱤᱛ ᱠᱟᱨᱚᱱ ᱞᱮᱠᱟᱛᱮ ᱥᱟᱢᱟᱝ ᱨᱮ ᱛᱤᱸᱜᱩᱭᱮᱱᱟ᱾ ᱱᱚᱝᱠᱟᱱ ᱯᱚᱨᱤᱥᱛᱷᱤᱛᱤ ᱨᱮ ᱟᱸᱡᱚᱢᱤᱭᱟᱹ ᱠᱚᱴᱷᱮᱱ ᱟᱞᱮᱭᱟᱜ ᱱᱮᱦᱚᱨ, ᱩᱥᱟᱹᱨᱟ ᱯᱩᱨᱟᱹ ᱰᱳᱡᱽ ᱴᱤᱠᱟᱹ ᱦᱟᱛᱟᱣ ᱯᱮ, ᱮᱴᱟᱜ ᱠᱚᱦᱚᱸ ᱴᱤᱠᱟᱹ ᱦᱟᱛᱟᱣ ᱨᱮ ᱥᱚᱯᱚᱦᱚᱫ ᱠᱚᱯᱮ᱾ ᱠᱳᱵᱷᱤᱰ ᱡᱟᱸᱜᱮ ᱫᱟᱨᱟᱢ ᱫᱤᱥᱟᱹ ᱱᱚᱣᱟ ᱠᱚ ᱯᱮᱭᱟ ᱱᱤᱭᱟᱢ ᱵᱤᱫᱷᱤ ᱢᱟᱱᱟᱣ ᱵᱟᱛᱟᱣ ᱞᱟᱹᱠᱛᱤ ᱠᱟᱱᱟ᱾ ᱴᱷᱤᱠ ᱥᱟᱺᱦᱤᱡ ᱟᱨ ᱱᱤᱦᱟᱹᱛ ᱜᱮ ᱢᱟᱥᱠ ᱦᱚᱨᱚᱜ ᱦᱩᱭᱩᱜᱼᱟ, ᱱᱤᱨᱟᱹᱭ ᱥᱟᱺᱜᱤᱧ ᱵᱩᱡᱟᱹᱭ ᱫᱚᱦᱚᱭ ᱦᱩᱭᱩᱜᱼᱟ, ᱛᱤ ᱟᱨ ᱢᱚᱪᱟ ᱥᱟᱨᱟ ᱜᱷᱟᱹᱲᱤ ᱥᱟᱯᱷᱟ ᱥᱟᱹᱯᱷᱤ ᱫᱚᱦᱚᱭ ᱞᱟᱹᱠᱛᱤ ᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱩᱱᱟᱹᱨᱜᱟᱹᱞ ᱟᱲᱟᱝ, ᱥᱟᱱᱛᱟᱞ ᱦᱩᱞᱜᱟᱹᱨᱤᱭᱟᱹ ᱵᱤᱨ ᱵᱟᱱᱴᱟ ᱞᱟᱞ ᱦᱮᱢᱵᱽᱨᱚᱢ ᱟᱨ ᱢᱩᱱᱥᱤ ᱦᱟᱸᱥᱫᱟ᱾ ᱞᱟᱹᱭ ᱮᱫᱟᱭ ᱟᱞᱞᱟᱫᱤ ᱢᱩᱨᱢᱩ᱾ ᱵᱟᱨᱚᱢᱟᱹᱥᱤᱭᱟᱹ ᱴᱚᱴᱷᱟ ᱨᱮᱭᱟᱜ ᱥᱟᱹᱨᱤᱭᱟᱹᱫᱚᱦᱚ ᱟᱛᱳ ᱨᱤᱱᱤᱡ ᱞᱟᱞ ᱦᱮᱢᱵᱽᱨᱚᱢ᱾ ᱵᱟᱵᱟᱣᱟᱜ ᱧᱩᱛᱩᱢ ᱵᱷᱟᱫᱚ ᱦᱮᱢᱵᱽᱨᱚᱢ, ᱵᱚᱭᱦᱟᱣᱟᱜ ᱧᱩᱛᱩᱢ ᱵᱟᱹᱨᱤᱭᱟᱹᱲ ᱦᱮᱢᱵᱽᱨᱚᱢ᱾ ᱵᱷᱟᱨᱚᱛ ᱪᱷᱟᱲᱚ ᱞᱟᱲᱟᱣᱱᱟ ᱨᱮ ᱱᱩᱠᱤᱱ ᱵᱟᱱᱟᱨ ᱵᱚᱭᱦᱟᱣᱟᱜ ᱮᱱᱮᱢ ᱟᱹᱰᱤ ᱜᱟᱱ᱾ ᱫᱩᱢᱠᱟ ᱨᱮᱭᱟᱜ ᱢᱤᱫ ᱢᱟᱨᱟᱝ ᱡᱚᱱᱚᱥᱚᱵᱷᱟ ᱨᱮ ᱵᱷᱟᱨᱚᱛ ᱪᱷᱟᱲᱚ ᱞᱟᱲᱟᱣᱱᱟ ᱥᱚᱯᱚᱦᱚᱫ ᱛᱮ ᱛᱷᱩᱛᱤ ᱞᱮᱫᱟᱭ᱾ ᱞᱟᱞ ᱦᱮᱢᱵᱽᱨᱚᱢᱟᱜ ᱟᱹᱭᱩᱨ ᱛᱮ ᱱᱚᱣᱟ ᱞᱟᱲᱟᱣᱱᱟ ᱨᱮ ᱟᱹᱰᱤᱜᱟᱱ ᱥᱟᱱᱛᱟᱲ ᱦᱚᱯᱚᱱ ᱠᱚ ᱥᱮᱞᱮᱫ ᱞᱮᱱᱟ, ᱡᱮᱞᱮᱠᱟ ᱱᱟᱜᱽᱨᱤ ᱴᱚᱦᱟ ᱟᱛᱳ ᱨᱤᱱᱤᱡ ᱠᱷᱟᱫᱩ ᱴᱩᱰᱩ, ᱠᱷᱤᱡᱩᱨᱰᱟᱸᱜᱟ ᱟᱛᱳ ᱨᱤᱱᱤᱡ ᱞᱚᱜᱽᱫᱟ ᱢᱩᱨᱢᱩ, ᱯᱟᱛᱷᱨᱟᱭ ᱨᱤᱱᱤᱡ ᱪᱟᱢᱯᱟᱭ ᱢᱩᱨᱢᱩ, ᱠᱷᱩᱲᱤᱰᱤ ᱨᱤᱱᱤᱡ ᱯᱨᱚᱵᱷᱩ ᱦᱮᱢᱵᱽᱨᱚᱢ, ᱯᱟᱛᱷᱚᱨᱤᱭᱟᱹ ᱨᱤᱱᱤᱡ ᱥᱩᱨᱟᱭᱭᱟ ᱢᱩᱨᱢᱩ, ᱯᱟᱛᱷᱚᱨᱫᱚᱦᱚ ᱨᱤᱱᱤᱡ ᱵᱷᱟᱫᱚ ᱢᱩᱨᱢᱩ ᱟᱨ ᱢᱟᱛᱞᱟ ᱥᱚᱨᱮᱱ᱾ ᱡᱚᱵᱚᱨᱫᱟ ᱨᱮ ᱦᱚᱲ ᱦᱚᱯᱚᱱ ᱠᱚᱣᱟᱜ ᱢᱤᱫ ᱢᱟᱨᱟᱝ ᱡᱚᱱᱚᱥᱚᱵᱷᱟ ᱦᱩᱭ ᱥᱟᱹᱛ ᱦᱟᱴ ᱥᱚᱲᱚᱠ ᱨᱮᱱᱟᱜ ᱥᱮᱛᱩ ᱟᱨ ᱠᱟᱞᱵᱷᱟᱨᱴ ᱨᱟᱹᱯᱩᱫ ᱜᱤᱰᱤ ᱠᱟᱜ ᱦᱩᱭᱩᱜᱼᱟ᱾ ᱪᱮᱫᱟᱜ ᱵᱟᱝᱢᱟ ᱥᱟᱱᱛᱟᱞ ᱯᱟᱨᱜᱟᱱᱟ ᱥᱟᱞᱟᱜ ᱡᱳᱜᱟᱡᱳᱜᱽ ᱨᱮᱭᱟᱜ ᱱᱚᱣᱟ ᱜᱮ ᱢᱤᱫᱴᱟᱝ ᱦᱚᱨ ᱰᱟᱦᱟᱨ ᱠᱟᱱᱟ᱾ ᱴᱮᱞᱤᱜᱨᱟᱯᱷ ᱨᱮᱭᱟᱜ ᱛᱟᱨ ᱜᱮᱫ ᱜᱤᱰᱤ ᱠᱟᱛᱮ ᱡᱳᱜᱟᱡᱳᱜᱽ ᱨᱮᱭᱟᱜ ᱡᱷᱚᱛᱚ ᱰᱟᱦᱟᱨ ᱜᱮ ᱪᱟᱵᱟ ᱠᱟᱜ ᱨᱮᱭᱟᱜ ᱠᱚ ᱠᱩᱨᱩᱢᱩᱴᱩ ᱠᱮᱫᱟ᱾ ᱱᱚᱝᱠᱟᱛᱮ ᱤᱝᱨᱮᱡᱽ ᱥᱚᱨᱠᱟᱨ ᱟᱹᱰᱤ ᱦᱟᱨᱠᱮᱛ ᱨᱮᱠᱚ ᱯᱟᱲᱟᱣᱮᱱ ᱠᱷᱟᱱ ᱞᱟᱞ ᱦᱮᱢᱵᱽᱨᱚᱢ ᱠᱚ ᱥᱟᱵ ᱦᱚᱪᱚ ᱞᱟᱹᱜᱤᱫ ᱯᱩᱨᱚᱥᱠᱟᱨ ᱠᱚ ᱜᱷᱳᱥᱚᱱᱟ ᱠᱮᱫᱟ᱾ ᱤᱱᱟᱹᱛᱮ ᱞᱟᱞ ᱦᱮᱢᱵᱽᱨᱚᱢ ᱥᱟᱞᱟᱜ ᱮᱴᱟᱜ ᱮᱴᱟᱜ ᱦᱩᱞᱜᱟᱹᱨᱤᱭᱟᱹ ᱱᱮᱛᱟ ᱠᱚᱠᱚ ᱩᱠᱩ ᱫᱟᱱᱟᱝ ᱨᱮᱠᱚ ᱧᱤᱨ ᱮᱱᱟ᱾ ᱞᱟᱞ ᱦᱮᱢᱵᱽᱨᱚᱢ ᱵᱟᱝᱠᱚ ᱥᱟᱵ ᱫᱟᱲᱮᱭᱟᱫᱮ ᱛᱮ ᱤᱝᱨᱮᱡᱽ ᱥᱚᱨᱠᱟᱨ ᱟᱡ ᱵᱟᱵᱟ ᱵᱷᱟᱫᱚ ᱦᱮᱢᱵᱽᱨᱚᱢ ᱠᱚ ᱜᱤᱨᱟᱹᱯ ᱠᱮᱫᱮᱭᱟ᱾ ᱱᱚᱝᱠᱟ ᱛᱮᱫᱚ ᱤᱝᱨᱮᱡᱽ ᱥᱚᱨᱠᱟᱨᱟᱜ ᱠᱳᱱᱳ ᱞᱟᱵᱷ ᱜᱮ ᱵᱟᱝ ᱦᱩᱭ ᱞᱮᱱᱟ, ᱵᱚᱨᱚᱝ ᱟᱨᱦᱚᱸ ᱱᱟᱣᱟ ᱱᱟᱣᱟ ᱦᱩᱞᱜᱟᱹᱨᱤᱭᱟᱹ ᱵᱤᱨ ᱵᱟᱱᱴᱟ ᱠᱚᱠᱚ ᱵᱮᱨᱮᱫ ᱮᱱᱟ᱾ ᱤᱝᱨᱮᱡᱽ ᱠᱚᱣᱟᱜ ᱜᱚᱵᱚᱞ ᱠᱷᱚᱱ ᱵᱷᱟᱨᱚᱛ ᱟᱭᱳ ᱵᱟᱧᱪᱟᱣ ᱞᱟᱹᱜᱤᱫ, ᱫᱤᱥᱚᱢ ᱨᱮ ᱯᱷᱩᱨᱜᱟᱹᱞ ᱟᱹᱜᱩ ᱞᱟᱹᱜᱤᱫ᱾ ᱱᱩᱠᱩ ᱫᱚᱠᱚ ᱦᱩᱭᱩᱜ ᱠᱟᱱᱟ ᱰᱟᱠᱡᱚᱞ ᱟᱛᱳ ᱨᱤᱱᱤᱡ ᱪᱟᱸᱫᱽᱨᱟᱭ ᱴᱩᱰᱩ, ᱥᱚᱨᱟᱭᱫᱚᱦᱚ ᱟᱛᱳ ᱨᱤᱱᱤᱡ ᱵᱷᱤᱢᱩ ᱢᱩᱨᱢᱩ ᱟᱨ ᱯᱟᱴᱥᱳᱨ ᱟᱛᱳ ᱨᱤᱱᱤᱡ ᱢᱩᱱᱥᱤ ᱦᱟᱸᱥᱫᱟ᱾ ᱢᱩᱱᱥᱤ ᱦᱟᱸᱥᱫᱟ ᱟᱹᱭᱩᱨ ᱛᱮ ᱩᱠᱩ ᱫᱟᱱᱟᱝ ᱨᱮ ᱛᱟᱦᱮᱸ ᱠᱟᱛᱮ ᱯᱷᱩᱱᱩᱨᱜᱟᱹᱞ ᱞᱟᱲᱟᱣᱱᱟ ᱟᱹᱰᱤᱜᱟᱱ ᱠᱟᱹᱢᱤᱦᱚᱨᱟ ᱠᱚᱭ ᱥᱤᱜᱤᱞ ᱞᱮᱫ ᱛᱟᱦᱮᱸ ᱠᱟᱱᱟ᱾ ᱟᱭᱟᱜ ᱟᱹᱭᱩᱨ ᱛᱮ ᱥᱚᱯᱚᱦᱚᱫ ᱠᱟᱹᱢᱤᱭᱟᱹ ᱠᱚ ᱞᱮᱠᱟᱛᱮ ᱠᱚ ᱛᱟᱦᱮᱸ ᱠᱟᱱᱟ ᱨᱟᱢᱠᱩᱲᱤ ᱟᱛᱳ ᱨᱤᱱᱤᱡ ᱥᱤᱫᱷᱩ ᱢᱩᱨᱢᱩ ᱟᱨ ᱞᱚᱜᱩ ᱦᱮᱢᱵᱽᱨᱚᱢ, ᱞᱚᱛᱟᱵᱟᱭ ᱨᱤᱱᱤᱡ ᱫᱷᱟᱱᱚ ᱵᱟᱥᱠᱮ, ᱯᱚᱞᱟᱥᱤ ᱨᱤᱱᱤᱡ ᱞᱟᱯᱥᱟ ᱥᱚᱨᱮᱱ ᱟᱨ ᱯᱟᱴᱠᱟᱵᱽᱨᱟ ᱟᱛᱳ ᱨᱤᱱᱤᱡ ᱪᱷᱳᱴᱚᱱ ᱥᱚᱨᱮᱱ᱾ ᱛᱟᱭᱚᱢ ᱛᱮ ᱱᱩᱠᱩ ᱫᱚᱠᱚ ᱥᱟᱵ ᱦᱚᱪᱚᱭᱮᱱᱟ ᱤᱝᱨᱮᱡᱽ ᱠᱚᱴᱷᱮᱱ ᱟᱨ ᱠᱚ ᱡᱤᱦᱟᱹᱞ ᱠᱮᱫ ᱠᱚᱣᱟ᱾ 1942 ᱥᱟᱞ ᱨᱮᱱᱟᱜ 6 ᱱᱚᱵᱷᱮᱢᱵᱚᱨ ᱞᱟᱞ ᱦᱮᱢᱵᱽᱨᱚᱢ ᱟᱡ ᱥᱟᱞᱟᱜ ᱜᱚᱲᱚᱥᱚᱯᱚᱦᱚᱫ ᱦᱩᱞᱜᱟᱹᱨᱤᱭᱟᱹ ᱵᱤᱨ ᱵᱟᱱᱴᱟ ᱠᱚᱠᱚ ᱟᱛᱮᱫ ᱯᱚᱠᱠᱷᱤ ᱵᱟᱝᱞᱳ ᱠᱚ ᱟᱛᱟᱨ ᱠᱮᱫᱟ᱾ ᱱᱚᱣᱟ ᱠᱷᱟᱹᱛᱤᱨ ᱤᱝᱨᱮᱡᱽ ᱯᱩᱞᱤᱥ ᱠᱚᱴᱷᱮᱱ ᱠᱚᱠᱚ ᱥᱟᱵ ᱦᱚᱪᱚᱭᱮᱱᱟ᱾ ᱢᱮᱱᱠᱷᱟᱱ ᱡᱟᱦᱟᱸ ᱞᱮᱠᱟ ᱛᱮᱜᱮ ᱚᱸᱰᱮ ᱠᱷᱚᱱ ᱠᱚ ᱧᱤᱨ ᱫᱟᱲᱮᱭᱟᱫᱟ᱾ ᱯᱩᱞᱤᱥ ᱥᱟᱞᱟᱜ ᱟᱹᱰᱤ ᱟᱸᱴ ᱞᱟᱹᱲᱦᱟᱹᱭ ᱨᱮ ᱵᱤᱨ ᱵᱟᱱᱴᱟ ᱠᱚᱠᱚ ᱜᱷᱟᱹᱞ ᱮᱱᱟ᱾ ᱟᱸᱡᱚᱢ ᱠᱮᱫ ᱛᱟᱵᱚᱱᱟᱯᱮ ᱯᱷᱩᱱᱩᱨᱜᱟᱹᱞ ᱟᱲᱟᱝ᱾ ᱥᱟᱱᱛᱟᱞ ᱦᱩᱞᱜᱟᱹᱨᱤᱭᱟᱹ ᱵᱤᱨ ᱵᱟᱱᱴᱟ ᱞᱟᱞ ᱦᱮᱢᱵᱽᱨᱚᱢ ᱟᱨ ᱢᱩᱱᱥᱤ ᱦᱟᱸᱥᱫᱟ᱾ ᱞᱟᱹᱭ ᱠᱮᱫᱟᱭ ᱟᱞᱞᱟᱫᱤ ᱢᱩᱨᱢᱩ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱚᱰᱚᱠᱚᱜ ᱢᱟ᱾ ᱢᱩ ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮᱫ ᱢᱩ ᱢᱚᱪᱟ ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮᱫ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱱᱤᱭᱟᱹ ᱛᱟᱭᱱᱚᱢ ᱫᱚ ᱟᱸᱡᱚᱢ ᱛᱟᱵᱚᱱ ᱯᱮ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱥᱩᱢᱚᱱᱛᱚ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱪᱚᱱᱫᱨᱚ ᱢᱳᱦᱚᱱ ᱢᱟᱱᱰᱤ᱾ ᱛᱮᱦᱮᱧ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱨᱚᱵᱤᱱᱫᱨᱚ ᱥᱮᱨᱮᱧ ᱨᱩᱥᱤᱠᱟ ᱢᱟᱱᱚᱛᱟᱱ ᱥᱩᱢᱚᱱᱛᱚ ᱢᱩᱨᱢᱩ᱾ ᱢᱟ, ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱟᱢᱟᱜ ᱚᱲᱟᱜ ᱫᱚ ᱚᱠᱟᱨᱮ? ᱵᱮᱞᱯᱟᱦᱟᱲᱤ, ᱴᱷᱟᱹᱠᱨᱟᱹᱱ ᱯᱟᱦᱟᱲᱤ ᱟᱹᱛᱩ᱾ ᱚᱱᱟ ᱯᱚᱥᱪᱤᱢ ᱢᱮᱫᱽᱱᱤᱯᱩᱨ ᱨᱮᱜᱮ᱾ ᱟᱨ ᱱᱤᱛᱚᱜ ᱛᱟᱦᱮᱸ ᱫᱚ ᱚᱠᱟᱨᱮ ᱦᱩᱭᱩᱜ ᱠᱟᱱᱟ? ᱱᱤᱛᱚᱜ ᱫᱚ ᱚᱲᱟᱜ ᱫᱚ ᱛᱟᱞᱮ ᱡᱷᱟᱲᱜᱨᱟᱢ ᱨᱮ, ᱟᱨ ᱠᱟᱹᱢᱤ ᱠᱟᱹᱱᱟᱹᱧ ᱱᱚᱱᱫᱤᱜᱨᱟᱢ ᱨᱮ᱾ ᱟᱪᱪᱷᱟ᱾ ᱪᱟᱹᱠᱨᱤ ᱫᱚ ᱚᱠᱟ ᱪᱮᱫ ᱤᱭᱟᱹ ᱨᱮ? ᱪᱟᱹᱠᱨᱤ ᱫᱚ ᱤᱞᱮᱠᱴᱨᱤᱠ ᱰᱤᱯᱟᱨᱴᱢᱮᱱᱴ ᱨᱮ᱾ ᱤᱞᱮᱠᱴᱨᱤᱠ ᱰᱤᱯᱟᱨᱴᱢᱮᱱᱴ ᱨᱮ᱾ ᱚᱱᱟ ᱚᱞᱚᱜ ᱯᱟᱲᱦᱟᱣ ᱫᱚ ᱛᱤᱱᱟᱹᱜ ᱫᱷᱟᱹᱵᱤᱡ ᱮᱢ ᱪᱮᱫ ᱟᱠᱟᱫᱼᱟ? ᱤᱧ ᱫᱚ ᱥᱚᱢᱟᱡᱽ ᱵᱤᱫᱽᱫᱟᱹ, ᱥᱳᱥᱤᱭᱳᱞᱚᱡᱤ ᱱᱤᱭᱮᱛᱮ ᱯᱟᱲᱦᱟᱣ ᱠᱟᱹᱱᱟᱹᱧ᱾ ᱟᱪᱪᱷᱟ᱾ ᱚᱱᱟ ᱜᱮᱛᱤᱧ ᱰᱤᱜᱽᱨᱤ ᱛᱤᱧ᱾ ᱚᱱᱟ ᱚᱞᱚᱜ ᱯᱟᱲᱦᱟᱣ? ᱦᱳᱭ, ᱦᱳᱭ᱾ ᱜᱨᱮᱡᱩᱭᱮᱥᱚᱱ᱾ ᱦᱮᱸ, ᱜᱨᱮᱡᱩᱭᱮᱥᱚᱱ ᱟᱠᱟᱫᱟ᱾ ᱟᱞᱮ ᱞᱮ ᱵᱟᱲᱟᱭ ᱧᱟᱢ ᱟᱠᱟᱫᱟ ᱡᱮ ᱟᱢ ᱨᱚᱵᱤᱱᱫᱨᱚ ᱥᱚᱝᱜᱤᱛ ᱛᱮᱢ ᱥᱮᱨᱮᱧ ᱜᱮᱭᱟ᱾ ᱦᱮᱸ, ᱨᱚᱵᱤᱱᱫᱨᱚ ᱥᱚᱝᱜᱤᱛ ᱮᱢ ᱥᱮᱨᱮᱧ ᱜᱮᱭᱟ, ᱱᱚᱣᱟ ᱫᱚ ᱛᱤᱥ ᱠᱷᱚᱱ ᱢᱚᱱᱮ ᱚᱨ ᱠᱮᱫ ᱛᱟᱢᱟᱭ? ᱦᱩᱰᱤᱧ ᱠᱷᱚᱱᱟᱜ ᱜᱮ ᱥᱮᱨᱮᱧ ᱫᱚ ᱡᱚᱛᱚ ᱥᱮᱨᱮᱧ ᱜᱤᱧ ᱠᱩᱥᱤᱭᱟᱜ ᱛᱟᱦᱮᱸᱜᱼᱟ᱾ ᱨᱚᱵᱤᱱᱫᱨᱚ ᱥᱚᱝᱜᱤᱛ, ᱟᱵᱚᱣᱟᱜ ᱱᱤᱡᱚᱥᱥᱚ ᱞᱟᱠᱪᱟᱨ ᱥᱮᱨᱮᱧ ᱡᱚᱛᱚᱜᱤᱧ ᱠᱩᱥᱤᱭᱟᱜ ᱛᱟᱦᱮᱸᱜᱼᱟ᱾ ᱚᱠᱚᱭ ᱛᱟᱦᱞᱮ ᱩᱫᱽᱜᱟᱹᱣ ᱠᱮᱫ ᱢᱮᱭᱟᱭ ᱥᱮ ᱚᱠᱚᱭ ᱜᱩᱨᱩ ᱴᱷᱮᱱᱮᱢ ᱪᱮᱫ ᱞᱮᱜᱼᱟ? ᱵᱟᱝ, ᱠᱳᱱᱳ ᱧᱩᱛᱩᱢᱟᱱ ᱜᱩᱨᱩ ᱴᱷᱮᱱ ᱥᱮᱨᱮᱧ ᱪᱮᱫ ᱨᱮᱱᱟᱜ ᱚᱠᱛᱚ ᱵᱟᱹᱞᱤᱧ ᱧᱟᱢ ᱠᱟᱫᱟ᱾ ᱟᱪᱪᱷᱟ᱾ ᱤᱧ ᱫᱟᱹᱭ ᱵᱟᱥᱚᱱᱛᱤ ᱢᱩᱨᱢᱩ, ᱩᱱᱤ ᱴᱷᱮᱱ ᱜᱤᱧ ᱩᱱᱤ ᱴᱷᱮᱱᱮᱢ ᱪᱮᱫ ᱟᱠᱟᱫᱟ? ᱦᱳᱭ, ᱩᱱᱤ ᱴᱷᱮᱱ ᱜᱤᱧ ᱪᱮᱫ ᱟᱠᱟᱫᱟ᱾ ᱫᱟᱹᱭ ᱫᱚ ᱚᱲᱟᱜ ᱨᱮᱜᱮ ᱥᱮᱨᱮᱧ ᱵᱟᱲᱟᱭ ᱛᱟᱦᱮᱸᱫ? ᱦᱳᱭ, ᱫᱟᱹᱭ ᱫᱚ ᱚᱲᱟᱜ ᱨᱮᱜᱮ ᱥᱮᱨᱮᱧ ᱵᱟᱲᱟᱭ ᱛᱟᱦᱮᱸᱫ᱾ ᱟᱪᱪᱷᱟ᱾ ᱱᱚᱣᱟ ᱱᱤᱭᱮ ᱫᱚ ᱛᱟᱦᱞᱮ ᱥᱮᱨᱮᱧ ᱞᱮᱠᱟᱛᱮ, ᱚᱞᱚᱜ ᱯᱟᱲᱦᱟᱣ ᱞᱮᱠᱟᱛᱮ ᱫᱚ ᱵᱟᱝ, ᱵᱟᱝ, ᱦᱮᱸ, ᱠᱳᱱᱳ ᱰᱤᱜᱽᱨᱤ, ᱚᱱᱟ ᱱᱤᱭᱮ ᱛᱮ ᱠᱳᱱᱳ ᱰᱤᱜᱽᱨᱤ ᱠᱤᱝᱵᱟ ᱵᱟᱝ ᱦᱩᱭ ᱠᱟᱱᱟ᱾ ᱵᱟᱝ ᱦᱩᱭ ᱠᱟᱱ ᱛᱤᱧᱟᱹ᱾ ᱟᱪᱪᱷᱟ, ᱡᱟᱦᱟᱸ ᱨᱚᱵᱤᱱᱫᱨᱚ ᱥᱚᱝᱜᱤᱛ ᱠᱚᱢ ᱥᱮᱨᱮᱧ ᱫᱚ, ᱚᱱᱟ ᱫᱚ ᱵᱟᱝᱞᱟ ᱠᱷᱚᱱᱟᱜ ᱥᱟᱱᱛᱟᱲ ᱛᱮ ᱚᱱᱩᱵᱟᱫ ᱠᱟᱛᱮᱢ ᱥᱮᱨᱮᱧᱟ ᱥᱮ ᱵᱟᱝᱞᱟ ᱦᱚᱸᱢ ᱥᱮᱨᱮᱧ ᱜᱮᱭᱟ? ᱵᱟᱝ, ᱤᱧ ᱫᱚ ᱵᱟᱝᱞᱟ ᱠᱷᱚᱱ ᱥᱟᱱᱛᱟᱲ ᱛᱮ ᱚᱱᱩᱵᱟᱫ ᱠᱟᱛᱮ ᱜᱤᱧ ᱥᱮᱨᱮᱧᱟ ᱚᱱᱟ᱾ ᱟᱪᱪᱷᱟ᱾ ᱱᱚᱣᱟ ᱡᱮᱢ ᱥᱮᱨᱮᱧ ᱜᱮᱭᱟ, ᱱᱚᱣᱟ ᱫᱚ ᱚᱲᱟᱜ ᱨᱮᱫᱚ ᱛᱤᱱ ᱚᱠᱛᱚᱢ ᱥᱮᱨᱮᱧ ᱚᱠᱛᱚ ᱠᱚᱢ ᱧᱟᱢᱟ? ᱚᱲᱟᱜ ᱨᱮ ᱚᱠᱛᱚ ᱢᱟᱛᱚ ᱩᱱᱟᱹᱜ ᱫᱚ ᱵᱟᱝ ᱧᱟᱢᱚᱜᱼᱟ, ᱡᱚᱠᱷᱚᱱ ᱜᱮ ᱤᱧ ᱚᱠᱛᱚ ᱧᱟᱢᱤᱧ ᱩᱱ ᱥᱚᱢᱚᱭ ᱜᱮ ᱠᱚᱨᱟᱣᱟᱹᱧ᱾ ᱟᱫᱷᱟ ᱜᱷᱚᱱᱴᱟ ᱜᱟᱱ ᱫᱩᱲᱩᱵ ᱦᱩᱭᱩᱜᱼᱟ᱾ ᱟᱪᱪᱷᱟ᱾ ᱱᱚᱣᱟ ᱡᱮᱢ ᱥᱮᱨᱮᱧᱮᱫ ᱫᱚ, ᱦᱮᱸ᱾ ᱱᱚᱣᱟ ᱥᱮᱨᱮᱧ ᱞᱮᱠᱟᱛᱮ ᱡᱟᱦᱟᱱᱟᱜ ᱥᱴᱮᱡᱽ ᱥᱮ ᱟᱠᱷᱲᱟ ᱠᱚᱨᱮ, ᱡᱟᱦᱟᱸ ᱠᱚᱨᱮᱢ ᱚᱱᱠᱟ ᱠᱚ ᱦᱚᱦᱚ ᱠᱟᱛᱮ ᱠᱚ ᱥᱮᱨᱮᱧ ᱦᱚᱪᱚ ᱟᱠᱟᱫ ᱢᱮᱭᱟ ᱥᱮ ᱥᱮᱨᱮᱧ ᱟᱠᱟᱫ ᱟᱢ? ᱦᱳᱭ, ᱥᱮᱨᱮᱧ ᱠᱟᱫᱟᱹᱧ᱾ ᱡᱮᱢᱚᱱ, ᱚᱠᱟ ᱠᱚᱨᱮ ᱚᱱᱟ ᱫᱚ? ᱥᱟᱱᱛᱤᱱᱤᱠᱮᱛᱚᱱ ᱨᱤᱧ ᱥᱮᱨᱮᱧ ᱠᱟᱫᱟ᱾ ᱟᱪᱪᱷᱟ᱾ ᱟᱨ ᱚᱱᱠᱟ ᱱᱚᱭᱦᱟᱴᱤ, ᱚᱱᱛᱮ ᱟᱵᱚ ᱡᱷᱟᱲᱜᱨᱟᱢ ᱥᱮᱫ ᱦᱚᱸ ᱥᱮᱨᱮᱧ ᱡᱷᱟᱲᱜᱨᱟᱢ ᱥᱮᱫ ᱦᱚᱸ ᱥᱮᱨᱮᱧ ᱠᱟᱫᱟ᱾ ᱱᱚᱣᱟ ᱨᱮ ᱥᱮᱨᱮᱧ ᱠᱟᱛᱮ ᱟᱢ ᱪᱮᱫ ᱞᱮᱠᱟ ᱠᱚ ᱥᱟᱨᱦᱟᱣᱮᱫ ᱢᱮᱭᱟ? ᱥᱟᱨᱦᱟᱣ ᱫᱚᱠᱚ, ᱟᱹᱰᱤᱜᱟᱱ ᱥᱟᱨᱦᱟᱣ ᱤᱧ ᱧᱟᱢ ᱠᱟᱣᱱᱟ᱾ ᱧᱟᱢ ᱟᱠᱟᱫᱼᱟ? ᱦᱳᱭ᱾ ᱱᱚᱣᱟ ᱨᱚᱵᱤᱱᱫᱨᱚ ᱥᱚᱝᱜᱤᱛ ᱥᱮᱨᱮᱧᱮᱫ ᱫᱚ, ᱱᱚᱣᱟ ᱱᱤᱭᱮ ᱟᱢᱟᱜ ᱠᱳᱱᱳ ᱥᱤᱰᱤ ᱠᱚ ᱥᱮ ᱥᱮᱨᱮᱧ ᱠᱮᱥᱮᱴ ᱠᱚ ᱩᱰᱩᱠ ᱠᱟᱱ ᱛᱟᱢᱟ ᱠᱤ? ᱦᱳᱭ, ᱢᱤᱫᱴᱟᱝ ᱩᱰᱩᱠ ᱠᱟᱱᱟ᱾ ᱚᱱᱟ ᱫᱚ ᱠᱳᱞᱠᱟᱛᱟ ᱚᱱᱱᱮᱥᱟ ᱢᱤᱭᱩᱡᱤᱠ ᱠᱷᱚᱱ᱾ ᱟᱨ ᱢᱟᱱᱚᱛᱟᱱ ᱥᱳᱢᱮᱱ ᱪᱮᱴᱟᱨᱡᱤ ᱜᱚᱢᱠᱮᱭᱟᱜ ᱠᱩᱨᱩᱢᱩᱴᱩ ᱛᱮ ᱢᱤᱫᱴᱟᱝ ᱥᱤᱰᱤ ᱥᱮᱨᱮᱧ ᱩᱰᱩᱠ ᱦᱩᱭ ᱮᱱᱟ᱾ ᱟᱪᱪᱷᱟ᱾ ᱟᱴᱴᱤ ᱥᱮᱨᱮᱧ ᱢᱮᱱᱟᱜᱼᱟ᱾ ᱢᱟᱱᱮ ᱨᱚᱵᱤᱱᱫᱨᱚ ᱥᱚᱝᱜᱤᱛ ᱪᱮᱛᱟᱱ ᱛᱮᱜᱮ? ᱦᱳᱭ, ᱨᱚᱵᱤᱱᱫᱨᱚ ᱥᱚᱝᱜᱤᱛ ᱪᱮᱛᱟᱱ ᱛᱮᱜᱮ᱾ ᱚᱱᱟ ᱫᱚ ᱥᱟᱱᱛᱟᱲ ᱟᱲᱟᱝ ᱛᱮ, ᱵᱟᱝ? ᱥᱟᱱᱛᱟᱲ ᱟᱲᱟᱝ ᱛᱮ᱾ ᱟᱪᱪᱷᱟ᱾ ᱛᱚ ᱱᱚᱣᱟ ᱨᱚᱵᱤᱱᱫᱨᱚ ᱥᱚᱝᱜᱤᱛ ᱡᱚᱠᱷᱚᱱᱮᱢ ᱥᱮᱨᱮᱧᱮᱫ ᱛᱟᱵᱚᱱᱟ, ᱟᱢ ᱴᱷᱮᱱ ᱞᱮ ᱟᱥᱚᱜ ᱠᱟᱱᱟ ᱢᱤᱫᱴᱟᱝ ᱥᱮᱨᱮᱧ ᱟᱸᱡᱚᱢ ᱟᱞᱮ ᱢᱮ᱾ ᱥᱮᱨᱮᱧ ᱫᱚ ᱦᱩᱭᱩᱜ ᱠᱟᱱᱟ ᱟᱹᱰᱤ ᱟᱥᱟ ᱠᱟᱛᱮᱧ ᱥᱮᱴᱮᱨ ᱟᱠᱟᱱᱟ᱾ ᱚᱱᱟ ᱫᱚ ᱢᱤᱫᱴᱟᱝ ᱯᱨᱟᱨᱛᱷᱚᱱᱟ ᱥᱚᱝᱜᱤᱛ ᱞᱮᱠᱟ, ᱡᱟᱦᱟᱸ ᱵᱟᱝᱞᱟ ᱛᱮᱠᱚ ᱞᱟᱹᱭᱟ ᱵᱚᱲᱚ ᱟᱥᱟ ᱠᱚᱨᱮ ᱮᱥᱮᱪᱷᱤ᱾ ᱱᱚᱣᱟ ᱚᱱᱩᱵᱟᱫ ᱫᱚ ᱤᱧ ᱫᱟᱹᱭ ᱟᱨ ᱤᱧ ᱛᱮᱜᱮ ᱞᱤᱧ ᱠᱚᱨᱟᱣ ᱟᱠᱟᱫᱟ᱾ ᱟᱪᱪᱷᱟ᱾ ᱟᱹᱰᱤ ᱟᱥᱟ ᱠᱟᱛᱮᱧ ᱥᱮᱴᱮᱨᱮᱱᱟ, ᱫᱟᱨᱟᱢᱤᱧ ᱢᱮ᱾ ᱟᱞᱚᱢ ᱨᱩᱣᱟᱹᱲᱤᱧᱟ ᱱᱟᱭᱳ, ᱟᱹᱰᱤ ᱟᱥᱟ ᱠᱟᱛᱮᱧ ᱥᱮᱴᱮᱨᱮᱱᱟ, ᱫᱟᱨᱟᱢᱤᱧ ᱢᱮ᱾ ᱞᱟᱪᱟᱨ ᱦᱚᱲ ᱵᱟᱠᱚ ᱠᱷᱚᱡᱮᱭᱟ, ᱟᱢ ᱫᱚ ᱩᱱᱤ ᱠᱷᱚᱡᱮ ᱜᱮᱭᱟᱢ ᱡᱟᱹᱱᱤ᱾ ᱞᱟᱪᱟᱨ ᱦᱚᱲ ᱵᱟᱠᱚ ᱠᱷᱚᱡᱮᱭᱟ, ᱟᱢ ᱫᱚ ᱩᱱᱤ ᱠᱷᱚᱡᱮ ᱜᱮᱭᱟᱢ ᱡᱟᱹᱱᱤ᱾ ᱟᱹᱰᱤ ᱟᱥᱟ ᱠᱟᱛᱮᱧ ᱥᱮᱴᱮᱨᱮᱱᱟ, ᱫᱟᱨᱟᱢᱤᱧ ᱢᱮ᱾ ᱟᱞᱚᱢ ᱨᱩᱣᱟᱹᱲᱤᱧᱟ ᱱᱟᱭᱳ, ᱟᱹᱰᱤ ᱟᱥᱟ ᱠᱟᱛᱮᱧ ᱥᱮᱴᱮᱨᱮᱱᱟ, ᱫᱟᱨᱟᱢᱤᱧ ᱢᱮ᱾ ᱟᱫᱚ ᱪᱮᱫ ᱦᱚᱸ ᱵᱟᱹᱧ ᱠᱷᱚᱡᱚᱜᱼᱟ, ᱡᱟᱸᱜᱟ ᱯᱷᱮᱰ ᱨᱮᱧ ᱫᱩᱲᱩᱵ ᱛᱟᱦᱮᱱᱟ᱾ ᱟᱫᱚ ᱪᱮᱫ ᱦᱚᱸ ᱵᱟᱹᱧ ᱠᱷᱚᱡᱚᱜᱼᱟ, ᱟᱭᱳ ᱢᱮᱱᱛᱮ ᱦᱚᱦᱚᱭᱟ ᱮᱠᱮᱱ᱾ ᱟᱢ ᱵᱟᱢ ᱫᱚᱦᱚᱧ ᱨᱮ ᱧᱟᱢᱤᱧ ᱚᱲᱟᱜ ᱫᱚ ᱚᱠᱟᱨᱮ? ᱦᱚᱢᱚᱨᱟᱛᱮ ᱚᱠᱟᱨᱤᱧ ᱫᱟᱬᱟᱱᱟ? ᱚᱱᱮ ᱧᱮᱞᱚᱜ ᱦᱮᱸᱫᱮ ᱜᱮ ᱨᱤᱢᱤᱞ ᱟᱠᱟᱫ ᱧᱩᱛ ᱜᱮ ᱧᱤᱫᱟᱹ, ᱟᱹᱰᱤ ᱟᱥᱟ ᱠᱟᱛᱮᱧ ᱥᱮᱴᱮᱨᱮᱱᱟ, ᱫᱟᱨᱟᱢᱤᱧ ᱢᱮ᱾ ᱟᱞᱚᱢ ᱨᱩᱣᱟᱹᱲᱤᱧᱟ ᱱᱟᱭᱳ, ᱟᱹᱰᱤ ᱟᱥᱟ ᱠᱟᱛᱮᱧ ᱥᱮᱴᱮᱨᱮᱱᱟ, ᱫᱟᱨᱟᱢᱤᱧ ᱢᱮ᱾ ᱟᱹᱰᱤ ᱟᱹᱰᱤ ᱱᱟᱯᱟᱭ, ᱟᱹᱰᱤ ᱢᱚᱡᱽ ᱥᱮᱨᱮᱧ ᱟᱸᱡᱚᱢᱟᱫ ᱞᱮᱭᱟ᱾ ᱛᱚ ᱱᱚᱣᱟ ᱨᱚᱵᱤᱱᱫᱨᱚ ᱥᱚᱝᱜᱤᱛ ᱡᱮᱞᱮᱠᱟᱢ ᱥᱮᱨᱮᱧ ᱠᱮᱜᱼᱟ, ᱢᱟᱱᱮ ᱟᱨ ᱟᱵᱚᱱᱟᱜ ᱥᱟᱱᱛᱟᱲ ᱥᱮᱨᱮᱧ ᱠᱚ ᱚᱱᱠᱟ ᱠᱚ ᱪᱮᱫ ᱪᱮᱫ ᱠᱚᱢ ᱵᱟᱰᱟᱭ ᱜᱮᱭᱟ? ᱥᱟᱱᱛᱟᱲ ᱥᱮᱨᱮᱧ ᱫᱚ ᱤᱧᱟᱹᱜ ᱱᱤᱡᱚᱥᱥᱚ ᱠᱤᱪᱷᱩ ᱥᱮᱞᱯᱷ ᱠᱚᱢᱯᱳᱡᱤᱥᱚᱱ ᱢᱮᱱᱟᱜᱼᱟ᱾ ᱟᱵᱚᱱᱟᱜ ᱞᱟᱠᱪᱟᱨ ᱠᱚᱨᱮᱱᱟᱜ ᱚᱱᱠᱟ ᱡᱟᱦᱟᱱᱟᱜ ᱮᱢ ᱵᱟᱰᱟᱭᱟ? ᱞᱟᱠᱪᱟᱨ ᱠᱚᱨᱮᱱᱟᱜ ᱥᱮᱨᱮᱧ ᱫᱚ ᱵᱟᱲᱟᱭ ᱫᱚ ᱵᱟᱲᱟᱭ ᱜᱤᱭᱟᱹᱧ, ᱠᱤᱱᱛᱩ ᱚᱱᱟ ᱥᱮᱨᱮᱧ ᱡᱚᱲ ᱛᱤᱧ ᱥᱮᱨᱮᱧ ᱫᱟᱲᱮᱭᱟᱜᱼᱟ ᱚᱱᱟ᱾ ᱚ, ᱢᱟᱱᱮ ᱥᱟᱶᱛᱮᱢ ᱥᱮᱨᱮᱧᱟ, ᱦᱮᱸ, ᱢᱟᱱᱮ ᱥᱟᱶᱛᱮ, ᱟᱢ ᱦᱮᱸ, ᱥᱟᱶᱛᱮ᱾ ᱮᱠᱞᱟ ᱠᱟᱛᱮ ᱫᱚ ᱩᱱᱟᱹᱜ ᱵᱟᱢ ᱤᱭᱟᱹ ᱫᱟᱲᱮᱭᱟᱜᱼᱟ᱾ ᱚᱱᱟ ᱥᱮᱬᱟ ᱞᱟᱹᱜᱤᱫ ᱠᱩᱨᱩᱢᱩᱴᱩᱭᱮᱫᱟᱹᱧ ᱟᱨᱚ, ᱵᱷᱚᱵᱤᱥᱥᱚᱛ ᱨᱮ ᱤᱧ ᱥᱮᱨᱮᱧ ᱚᱱᱟ᱾ ᱦᱮᱸ, ᱟᱹᱰᱤ ᱱᱟᱯᱟᱭ ᱠᱟᱛᱷᱟ᱾ ᱛᱚ ᱟᱢᱟᱜ ᱱᱚᱜᱼᱚ ᱱᱚᱣᱟ ᱨᱚᱵᱤᱱᱫᱨᱚ ᱥᱚᱝᱜᱤᱛ ᱪᱮᱛᱟᱱ ᱨᱮ ᱥᱟᱱᱛᱟᱲ ᱛᱮ ᱛᱚᱨᱡᱚᱢᱟ ᱠᱟᱛᱮ ᱟᱢᱟᱜ ᱱᱚᱣᱟ ᱪᱮᱛᱟᱱ ᱨᱮ ᱟᱢᱟᱜ ᱠᱩᱠᱢᱩ ᱛᱟᱢ ᱪᱮᱫ? ᱠᱩᱠᱢᱩ ᱞᱟᱹᱭ ᱛᱮᱫᱚ, ᱚᱱᱚᱞᱤᱭᱟᱹ ᱵᱤᱥᱥᱚ ᱠᱚᱵᱤᱭᱟᱜ ᱚᱱᱚᱞ ᱠᱚ ᱟᱹᱰᱤ ᱜᱟᱹᱦᱤᱨ ᱛᱩᱱᱩᱢ ᱠᱷᱚᱱ ᱠᱤᱱ ᱚᱞ ᱟᱠᱟᱫᱟ᱾ ᱡᱟᱦᱟᱸ ᱠᱚ ᱥᱟᱱᱟᱢ ᱡᱟᱹᱛᱤ, ᱯᱟᱹᱨᱥᱤ, ᱥᱚᱢᱟᱡᱽ, ᱥᱟᱱᱟᱢ ᱫᱷᱟᱹᱨᱛᱤ ᱢᱟᱹᱱᱢᱤ ᱞᱟᱹᱜᱤᱫ ᱜᱮ᱾ ᱩᱱᱠᱤᱱᱟᱜ ᱚᱱᱟ ᱥᱤᱨᱡᱚᱱ ᱥᱟᱱᱟᱢ ᱞᱮᱠᱟᱱ ᱦᱚᱲ ᱠᱚ ᱴᱷᱮᱱ ᱱᱟᱱᱟ ᱦᱩᱱᱟᱹᱨ ᱯᱟᱹᱨᱥᱤ ᱛᱮᱜᱮ ᱥᱮᱴᱮᱨᱚᱜ ᱠᱟᱱᱟ᱾ ᱚᱱᱠᱟ ᱞᱮᱠᱟ ᱟᱹᱞᱤᱧ ᱦᱚᱸ ᱥᱟᱱᱛᱟᱲᱤ ᱟᱲᱟᱝ ᱛᱮ ᱩᱱᱠᱤᱱᱟᱜ ᱦᱩᱫᱤᱥ, ᱩᱭᱦᱟᱹᱨ ᱥᱮᱴᱮᱨ ᱨᱮᱱᱟᱜ ᱞᱤᱧ ᱠᱩᱨᱩᱢᱩᱴᱩᱭᱮᱫᱟ᱾ ᱵᱤᱥᱥᱚ ᱠᱚᱵᱤᱭᱟᱜ ᱡᱟᱦᱟᱸ ᱥᱮᱨᱮᱧ ᱟᱠᱟᱫ ᱟᱭ, ᱚᱱᱟ ᱦᱚᱸ ᱥᱟᱱᱛᱟᱲ ᱯᱟᱹᱨᱥᱤ ᱛᱮ ᱩᱪᱟᱹᱲ ᱠᱟᱛᱮ ᱥᱟᱱᱛᱟᱲ ᱢᱚᱦᱚᱞ ᱢᱟᱱᱮ ᱚᱱᱟ ᱠᱚ ᱟᱨᱚ ᱯᱟᱥᱱᱟᱣᱟ᱾ ᱦᱳᱭ᱾ ᱛᱚ ᱱᱤᱛᱚᱜ ᱱᱚᱣᱟ ᱨᱚᱵᱤᱱᱫᱨᱚ ᱥᱚᱝᱜᱤᱛ ᱪᱮᱛᱟᱱ ᱨᱮ ᱟᱢ ᱞᱮᱠᱟᱱ ᱠᱚ ᱟᱨᱚ ᱱᱟᱦᱟᱜ ᱥᱟᱱᱛᱟᱲ ᱯᱚᱯᱚᱝᱲᱟ ᱠᱚ ᱚᱠᱟ ᱞᱮᱠᱟ ᱱᱚᱣᱟ ᱨᱮ ᱟᱹᱭᱩᱨ ᱥᱩᱛᱩᱜ ᱥᱮ ᱟᱜᱽᱨᱚᱦᱤᱢ ᱧᱮᱞᱮᱫ ᱠᱚᱣᱟ? ᱟᱜᱽᱨᱚᱦᱤ ᱢᱮᱱᱟᱜ ᱠᱟᱱ ᱠᱚᱣᱟ᱾ ᱤᱧ ᱵᱟᱨᱭᱟ ᱯᱮᱭᱟ ᱥᱠᱩᱞ ᱨᱤᱧ ᱥᱮᱱ ᱞᱮᱱᱟ᱾ ᱦᱮᱸ᱾ ᱟᱫᱚ ᱦᱩᱰᱤᱧ ᱜᱤᱫᱽᱨᱟᱹ ᱠᱚ ᱛᱟᱦᱮᱸ ᱞᱮᱱᱟ, ᱠᱟᱹᱴᱤᱡ ᱠᱟᱹᱴᱤᱡ ᱜᱤᱫᱽᱨᱟᱹ᱾ ᱵᱟᱨᱭᱟ ᱯᱮᱭᱟ ᱥᱮᱨᱮᱧ ᱤᱧ ᱪᱮᱫ ᱟᱠᱚ ᱠᱟᱱᱟ? ᱦᱳᱭ᱾ ᱟᱫᱚ ᱟᱹᱰᱤ ᱢᱚᱡᱽ ᱛᱮᱠᱚ ᱪᱮᱫ ᱫᱟᱲᱮᱭᱟᱜ ᱠᱟᱱᱟ ᱠᱚ, ᱦᱳᱭ, ᱥᱮᱬᱟ ᱫᱟᱲᱮᱭᱟᱜ ᱠᱟᱱᱟ ᱠᱚ᱾ ᱟᱫᱚ ᱠᱷᱟᱹᱞᱤ ᱥᱮᱨᱮᱧ ᱛᱮᱫᱚ ᱵᱟᱝ ᱦᱩᱭᱩᱜᱼᱟ᱾ ᱦᱮᱸ᱾ ᱥᱮᱨᱮᱧᱟᱜ ᱡᱟᱦᱟᱸ ᱦᱩᱫᱤᱥ ᱫᱤᱥᱟᱹ, ᱡᱟᱦᱟᱸ ᱥᱮᱨᱮᱧ ᱨᱮᱱᱟᱜ ᱢᱟᱱᱮ ᱠᱚ ᱞᱟᱹᱭᱟ, ᱚᱱᱟ ᱢᱟᱱᱮ ᱵᱩᱡᱷᱟᱹᱣ ᱠᱟᱛᱮ, ᱢᱟᱱᱮ ᱯᱷᱚᱴᱮᱞ ᱨᱟᱠᱟᱵ ᱠᱟᱛᱮ ᱥᱮᱨᱮᱧ ᱪᱮᱫ ᱦᱚᱪᱚ ᱠᱚᱣᱟᱹᱧ᱾ ᱪᱮᱫ ᱦᱚᱪᱚ ᱠᱚᱢ᱾ ᱱᱚᱣᱟ ᱜᱮᱛᱟᱢ ᱟᱢᱟᱜ ᱫᱤᱥ ᱦᱩᱫᱤᱥ᱾ ᱟᱹᱰᱤ ᱱᱟᱯᱟᱭ ᱠᱟᱛᱷᱟ᱾ ᱮᱱᱠᱷᱟᱱ ᱟᱵᱚᱣᱟᱜ ᱡᱟᱦᱟᱸ ᱥᱟᱱᱛᱟᱲ ᱞᱟᱠᱪᱟᱨ ᱥᱮᱨᱮᱧ ᱠᱚ ᱢᱮᱱᱟᱜᱼᱟ, ᱱᱚᱣᱟ ᱠᱚ ᱤᱭᱩᱱᱤᱵᱷᱟᱨᱥᱤᱴᱤ ᱨᱮ ᱯᱟᱥᱱᱟᱣ ᱞᱮᱠᱟᱱᱟᱜ ᱟᱢᱟᱜ ᱪᱤᱱᱛᱟᱹ ᱵᱷᱟᱵᱽᱱᱟ ᱚᱠᱟ ᱞᱮᱠᱟ? ᱦᱳᱭ, ᱱᱚᱣᱟ ᱜᱮ ᱤᱧᱟᱹᱜ ᱢᱮᱱ ᱞᱚᱠᱠᱷᱚ ᱛᱤᱧ, ᱡᱮ ᱟᱵᱚᱣᱟᱜ ᱞᱟᱠᱪᱟᱨ ᱪᱤᱠᱟᱹᱛᱮ ᱵᱟᱦᱨᱮ ᱨᱮᱱ ᱦᱚᱲ ᱠᱤᱝᱵᱟ ᱮᱴᱟᱜ ᱦᱚᱲ ᱪᱤᱠᱟᱹᱛᱮ ᱠᱚ ᱵᱟᱲᱟᱭ ᱧᱟᱢᱟ ᱟᱵᱚᱣᱟᱜ ᱡᱟᱦᱟᱸ ᱦᱮᱨᱤᱴᱮᱡᱽ ᱡᱟᱦᱟᱸ ᱢᱮᱱᱟᱜᱼᱟ᱾ ᱟᱵᱚ ᱫᱚ ᱟᱵᱚᱣᱟᱜ ᱞᱟᱠᱪᱟᱨ ᱫᱚ ᱟᱹᱰᱤ ᱢᱟᱨᱮ ᱜᱮᱭᱟ᱾ ᱦᱮᱸ᱾ ᱚᱱᱟ ᱴᱨᱟᱰᱤᱥᱚᱱ ᱮᱴᱟᱜ ᱦᱚᱲ ᱪᱤᱠᱟᱹᱛᱮ ᱵᱟᱲᱟᱭ ᱧᱟᱢ ᱟᱠᱚ, ᱦᱳᱭ, ᱚᱱᱟᱜᱤᱧ ᱠᱩᱨᱩᱢᱩᱴᱩᱭᱮᱫᱟ᱾ ᱚᱱᱟ ᱠᱷᱟᱹᱛᱤᱨ ᱟᱵᱚ ᱦᱟᱲᱟᱢ ᱦᱟᱯᱲᱟᱢ ᱠᱚᱣᱟᱜ ᱡᱟᱦᱟᱸ ᱥᱮᱨᱮᱧ ᱢᱮᱱᱟᱜᱼᱟ, ᱡᱟᱦᱟᱸ ᱥᱮᱨᱮᱧ ᱨᱮ ᱡᱟᱦᱟᱸ ᱫᱤᱥᱟᱹ, ᱡᱟᱦᱟᱸ ᱫᱚᱨᱥᱚᱱ ᱢᱮᱱᱟᱜᱼᱟ, ᱚᱱᱟ ᱫᱚᱨᱥᱚᱱ ᱪᱤᱠᱟᱹᱛᱮ ᱮᱴᱟᱜ ᱦᱚᱲ ᱴᱷᱮᱱᱤᱧ ᱯᱟᱥᱱᱟᱣᱟ, ᱦᱳᱭ᱾ ᱚᱱᱟᱧ ᱢᱤᱫᱴᱟᱝ ᱚᱱᱩᱵᱟᱫ ᱟᱠᱟᱨ ᱛᱮ ᱠᱤᱝᱵᱟ ᱚᱱᱟ ᱨᱟᱦᱟ ᱱᱤᱭᱟᱹᱛᱮᱧ ᱠᱟᱹᱢᱤᱭᱮᱫᱟ᱾ ᱟᱪᱪᱷᱟ᱾ ᱥᱮᱨᱮᱧ ᱨᱟᱦᱟ ᱱᱤᱭᱟᱹᱛᱮ᱾ ᱱᱚᱣᱟ ᱥᱮᱨᱮᱧ ᱵᱮᱜᱚᱨ ᱟᱨ ᱪᱮᱫ ᱪᱮᱫ ᱠᱚ ᱟᱢᱮᱢ ᱠᱩᱥᱤᱭᱟᱜ ᱜᱮᱭᱟ? ᱥᱮᱨᱮᱧ ᱵᱮᱜᱚᱨ ᱵᱩᱨᱩ ᱫᱮᱡ, ᱢᱟᱣᱩᱱᱴᱮᱱᱤᱝ ᱠᱟᱱᱟᱧ ᱟᱨᱠᱤ᱾ ᱟᱪᱪᱷᱟ᱾ ᱵᱩᱨᱩᱢ ᱫᱮᱡᱚᱜ ᱜᱮᱭᱟ? ᱵᱩᱨᱩᱧ ᱫᱮᱡᱚᱜ ᱜᱮᱭᱟ᱾ ᱦᱮᱸ᱾ ᱴᱨᱟᱵᱷᱮᱞᱤᱝ, ᱢᱟᱱᱮ ᱮᱰᱵᱷᱮᱧᱪᱟᱨ ᱥᱯᱳᱨᱴᱥ᱾ ᱦᱮᱸ, ᱚᱱᱟᱜᱤᱧ ᱠᱩᱥᱤᱭᱟᱜᱼᱟ᱾ ᱛᱮᱦᱮᱧ ᱥᱟᱱᱛᱟᱲᱤ ᱟᱠᱷᱲᱟ ᱨᱮᱢ ᱥᱮᱴᱮᱨ ᱟᱠᱟᱱᱟ, ᱱᱩᱱᱟᱹᱜ ᱫᱟᱢᱟᱱᱟᱜ ᱠᱟᱛᱷᱟ ᱠᱚᱢ ᱞᱟᱹᱭ ᱥᱚᱫᱚᱨᱟᱫ ᱞᱮᱭᱟ᱾ ᱥᱟᱱᱛᱟᱲᱤ ᱟᱠᱷᱲᱟ ᱯᱟᱦᱴᱟ ᱠᱷᱚᱱ ᱟᱭᱢᱟ ᱥᱟᱨᱦᱟᱣ ᱥᱟᱶᱛᱮ ᱡᱚᱦᱟᱨ᱾ ᱦᱳᱭ, ᱤᱧ ᱛᱚᱨᱚᱯ ᱠᱷᱚᱱ ᱡᱚᱦᱟᱨ ᱜᱮ᱾ ᱛᱮᱦᱮᱧ ᱨᱤᱱᱤᱡ ᱯᱮᱲᱟ ᱱᱚᱣᱟ ᱦᱤᱸᱥ ᱨᱮ ᱟᱸᱡᱚᱢ ᱠᱮᱫ ᱛᱟᱵᱚᱱᱟᱯᱮ ᱥᱩᱢᱚᱱᱛᱚ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱪᱚᱱᱫᱨᱚ ᱢᱳᱦᱚᱱ ᱢᱟᱱᱰᱤ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱚᱨᱳᱡᱤᱱᱤ ᱦᱟᱸᱥᱫᱟ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱥᱚᱨᱳᱡᱤᱱᱤ ᱦᱟᱸᱥᱫᱟ᱾ ᱥᱚᱨᱳᱡᱤᱱᱤ ᱦᱟᱸᱥᱫᱟ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱛᱟᱦᱮᱸ ᱠᱟᱱᱟᱭ ᱥᱚᱨᱳᱡᱤᱱᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾